ᱪᱮᱫ ᱞᱮᱠᱟᱭ ᱞᱟᱜᱟᱣ ᱛᱟᱵᱚᱱᱟ, ᱧᱮᱞᱮ ᱯᱮ᱾ ᱦᱳᱭ, ᱟᱞᱚᱯᱮ᱾ ᱚᱱᱟ ᱠᱚᱭ ᱜᱮᱫ ᱛᱚᱯᱟᱜ ᱠᱮᱫᱟ, ᱵᱟᱭ ᱤᱭᱟᱹ ᱫᱟᱲᱮᱭᱟᱫᱟ, ᱡᱟᱹᱨᱤ ᱞᱟᱸᱜᱟᱣ ᱟᱠᱟᱱ ᱛᱟᱦᱮᱱᱟ᱾ ᱚᱠᱚᱨ ᱵᱟᱹᱵᱩ, ᱚᱱᱮ ᱦᱟᱞᱟᱝ ᱥᱟᱢᱴᱟᱣ ᱢᱮ, ᱚᱠᱟ ᱠᱮᱫᱟᱢ ᱵᱟᱵᱟ? ᱚᱱᱟ᱾ ᱟᱞᱚ ᱯᱮ᱾ ᱟᱞᱚᱢ ᱠᱟᱭᱟ, ᱟᱞᱚᱢ ᱠᱟᱭᱟ, ᱞᱟᱜᱟᱣᱟᱭ ᱦᱟᱸᱜ᱾ ᱟᱞᱚᱢ ᱨᱟᱹᱯᱩᱫᱚᱜᱼᱟ ᱭᱟ᱾ ᱫᱚᱦᱚ ᱠᱟᱢ, ᱫᱚᱦᱚᱭ ᱢᱮ, ᱫᱚᱦᱚᱭ ᱢᱮ᱾ ᱦᱚᱨ ᱫᱮᱱ, ᱫᱮᱱ ᱭᱟ᱾ ᱟᱹᱰᱤ ᱟᱸᱴ ᱨᱮᱭᱟᱲ ᱠᱟᱱᱟ ᱟᱞᱮ ᱥᱮᱫ ᱫᱚ᱾ ᱟᱯᱮ ᱥᱮᱫ ᱨᱮᱭᱟᱲ ᱠᱟᱱᱟ ᱥᱮ ᱵᱟᱝ? ᱜᱤᱫᱽᱨᱟᱹ ᱮᱸᱜᱟᱛ ᱦᱚᱲ ᱠᱚᱫᱚ ᱟᱹᱰᱤ ᱢᱩᱥᱠᱤᱞ, ᱦᱟᱭ ᱨᱮ ᱦᱟᱭ, ᱱᱚᱣᱟ ᱨᱮᱭᱟᱲ ᱨᱮ᱾ ᱯᱮᱱ ᱯᱟᱥᱮᱢ ᱟᱹᱜᱩ ᱞᱮᱫ ᱜᱮᱭᱟ? ᱳᱦᱳ᱾ ᱳᱦᱳ, ᱧᱮᱞ ᱠᱮᱫᱮᱭᱟ ᱯᱮ? ᱵᱟᱢ ᱢᱮᱛᱟᱣ ᱫᱤᱧᱟᱢ? ᱫᱟᱠᱟ ᱩᱛᱩᱭ ᱞᱟᱹᱜᱤᱫ ᱛᱮᱫᱚ ᱚᱱᱟ ᱫᱚᱭ ᱫᱤᱥᱟᱹᱣ ᱠᱟᱫᱟ, ᱟᱨ ᱯᱮᱱ ᱯᱟᱥ ᱫᱚ ᱵᱟᱭ ᱟᱹᱜᱩ ᱛᱚᱨᱟ᱾ ᱢᱮᱛᱟᱣ ᱫᱤᱧ ᱛᱟᱦᱮᱱ ᱜᱮᱭᱟ᱾ ᱤᱧ ᱫᱚ ᱟᱹᱜᱩᱭᱟᱢ ᱟᱢᱟᱜ ᱵᱩᱡᱷᱟᱹᱣ ᱛᱮ᱾ ᱤᱧᱟᱹᱜ ᱵᱩᱡᱷᱟᱹᱣ ᱛᱮ᱾ ᱤᱧ ᱵᱟᱹᱧ ᱫᱤᱥᱟᱹ ᱞᱮᱫᱟ, ᱟᱢᱮᱢ ᱫᱤᱥᱟᱹ ᱠᱮᱭᱟ᱾ ᱤᱧ ᱫᱚ ᱵᱟᱹᱧ ᱨᱚᱲ ᱵᱟᱲᱟ ᱞᱮᱫᱟ, ᱤᱧ ᱫᱚ ᱟᱹᱜᱩᱭᱟᱢ ᱦᱟᱸᱜ᱾ ᱚᱠᱚᱨ ᱭᱟ ᱞᱚᱴᱟ, ᱚᱠᱚᱨ? ᱮᱠᱟᱞ ᱱᱩᱭ ᱵᱮᱴᱟ ᱛᱟᱭ ᱢᱤᱥᱛᱨᱤ ᱫᱟᱲᱮᱭᱟᱜ ᱠᱟᱱᱟ ᱡᱮ᱾ ᱪᱮᱫ ᱮᱢ ᱪᱮᱠᱟᱭ ᱛᱟᱢ ᱞᱟᱹᱜᱤᱫ? ᱞᱟᱹᱭ ᱢᱮ᱾ ᱚᱱᱠᱟᱭ ᱥᱟᱹᱛ ᱠᱮᱫ ᱛᱟᱵᱚᱱᱟ᱾ ᱦᱟᱱᱮ ᱦᱟᱱᱛᱮ ᱨᱮᱯᱮ ᱧᱮᱞ ᱮᱫᱟ, ᱚᱱᱟ ᱴᱟᱠᱨᱟ ᱴᱩᱠᱨᱟ ᱜᱮᱫ ᱴᱩᱠᱨᱟᱹ ᱠᱟᱫᱟ, ᱚᱱᱮ ᱚᱱᱟ ᱠᱚ᱾ ᱪᱟᱞ ᱞᱚᱜᱚᱞ ᱫᱚ ᱩᱱᱟᱹᱜ ᱧᱩ ᱵᱚᱞᱟ ᱵᱚᱱ᱾ ᱢᱟᱹᱨᱤᱪ ᱟᱹᱜᱩᱭ ᱢᱮ, ᱟᱹᱞᱩ ᱟᱹᱜᱩᱭ ᱢᱮ, ᱟᱨ ᱥᱩᱠᱨᱤ ᱡᱤᱞ, ᱟᱨ ᱤᱭᱟᱹ, ᱪᱮᱫ ᱠᱚ ᱢᱮᱛᱟᱜᱼᱟ? ᱦᱟᱹᱴᱤᱭᱟᱹ ᱫᱚ ᱵᱟᱹᱧ ᱪᱟᱞᱟᱜ ᱠᱟᱱᱟ, ᱢᱟᱹᱭ ᱞᱟᱹᱜᱤᱫ ᱨᱟᱱ ᱟᱹᱜᱩᱭᱟ᱾ ᱱᱚᱞ, ᱟᱞᱚᱢ ᱦᱤᱲᱤᱧᱟ᱾ ᱢᱟᱹᱭ ᱞᱟᱹᱜᱤᱫ ᱨᱟᱱ ᱟᱹᱜᱩ, ᱨᱟᱱ ᱟᱹᱜᱩ᱾ ᱥᱩᱱᱩᱢ᱾ ᱫᱮᱱ ᱵᱟᱵᱟ ᱞᱮ ᱵᱟᱝ ᱠᱮᱫᱟ᱾ ᱚᱠᱚᱭ ᱞᱚᱴᱟ? ᱫᱮ᱾ ᱫᱮᱞᱟ, ᱫᱮ, ᱦᱟᱱᱮ ᱵᱟᱵᱟ᱾ ᱫᱤᱥᱟᱹ ᱞᱟᱹᱜᱤᱫ᱾ ᱟᱲᱟᱜ ᱢᱮ, ᱟᱲᱟᱜ ᱢᱮ, ᱟᱲᱟᱜ ᱢᱮ᱾ ᱫᱮᱞᱟ ᱦᱤᱡᱩᱜ ᱢᱮ, ᱫᱮᱞᱟ, ᱫᱮᱞᱟ᱾ ᱫᱮᱞᱟ, ᱫᱮᱞᱟ, ᱢᱟᱹᱭ ᱞᱟᱹᱜᱤᱫ ᱨᱟᱱ ᱟᱹᱜᱩᱧ ᱪᱟᱞᱟᱜ ᱠᱟᱱᱟ ᱭᱟ᱾ ᱢᱟᱹᱭ ᱞᱟᱹᱜᱤᱫ ᱨᱟᱱ ᱟᱹᱜᱩ᱾ ᱚᱠᱟᱭ ᱯᱟᱸᱡᱟᱭᱮᱫᱮᱭᱟ ᱟᱡ ᱵᱟᱵᱟ? ᱦᱳᱭ, ᱠᱷᱩᱜ ᱠᱟᱱᱟ, ᱠᱷᱩᱜ, ᱠᱷᱩᱜ, ᱨᱟᱱ ᱟᱹᱜᱩᱧ ᱪᱟᱞᱟᱜ ᱠᱟᱱᱟ᱾ ᱢᱟᱹᱭ ᱨᱩᱣᱟᱹᱜ ᱠᱟᱱ ᱛᱟᱵᱚᱱ᱾ ᱱᱚᱜᱼᱚᱭ ᱛᱤ ᱪᱮᱫ ᱞᱮᱠᱟ ᱯᱷᱩᱞᱟᱹᱣ ᱟᱠᱟᱱ ᱛᱟᱭᱟ, ᱱᱚᱜᱼᱚᱭ᱾ ᱱᱚᱜᱼᱚᱭ ᱛᱤ ᱪᱮᱫ ᱞᱮᱠᱟ ᱯᱷᱩᱞᱟᱹᱣ ᱟᱠᱟᱱ ᱛᱟᱭᱟ ᱵᱤᱴᱤᱭᱟᱜ᱾ ᱞᱟᱹᱭ ᱜᱚᱞᱟᱭ ᱢᱮ ᱟᱢ ᱵᱟ, ᱪᱮᱫ ᱠᱚ ᱞᱟᱹᱭ ᱜᱚᱞᱟᱭ ᱢᱮ᱾ ᱪᱮᱫ ᱠᱚ ᱟᱹᱜᱩ ᱢᱮᱭᱟ? ᱪᱮᱫ ᱠᱚ ᱟᱹᱜᱩ ᱢᱟ? ᱞᱟᱹᱭ ᱢᱮ, ᱪᱮᱫ ᱟᱹᱜᱩ ᱢᱟ? ᱦᱮᱸ, ᱟᱨ ᱪᱮᱫ ᱟᱹᱜᱩ ᱢᱟ? ᱪᱮᱫ ᱟᱹᱜᱩ ᱢᱟ? ᱪᱮᱫ ᱞᱟᱹᱰᱩ ᱟᱹᱜᱩ ᱢᱮᱭᱟ? ᱠᱚᱪᱚᱲᱤ᱾ ᱠᱚᱪᱚᱲᱤ ᱢᱟ ᱵᱟᱠᱚ ᱵᱩᱡᱷᱟᱹᱣᱮᱫ᱾ ᱯᱮᱸᱭᱟᱡᱤ᱾ ᱦᱤᱡᱩᱜ ᱢᱮ ᱫᱮᱞᱟ, ᱤᱱᱟᱹ ᱠᱷᱟᱡ ᱜᱮ ᱦᱤᱡᱩᱜ ᱢᱮ᱾ ᱯᱮᱸᱭᱟᱡᱤ ᱟᱹᱜᱩ ᱢᱮᱥᱮ, ᱥᱤᱸᱜᱟᱹᱲᱟ, ᱛᱷᱟᱹᱝᱜᱟᱹᱲᱟ᱾